ᱢᱟ, ᱡᱮ ᱱᱩᱠᱩ ᱢᱟᱦᱟᱛᱚ ᱠᱚ ᱟᱵᱚᱣᱟᱜ ᱡᱟᱦᱮᱨ ᱠᱚ ᱜᱟᱲ ᱠᱚ ᱨᱟᱹᱯᱩᱫᱮᱜᱼᱟ, ᱟᱵᱚᱨᱮᱱ ᱵᱚᱸᱜᱟ ᱵᱩᱨᱩ ᱠᱚ ᱞᱮᱵᱮᱫ ᱞᱟᱸᱰᱷᱚ ᱠᱮᱫ ᱠᱚᱣᱟ᱾ ᱚᱱᱟᱛᱮ ᱟᱹᱞᱤᱧ ᱞᱤᱧ ᱢᱮᱱᱮᱜᱼᱟ ᱡᱮ ᱱᱩᱠᱩ ᱢᱤᱫᱴᱟᱝ ᱥᱤᱠᱠᱷᱟ ᱵᱚ ᱮᱢᱟ ᱠᱚᱣᱟ᱾ ᱥᱤᱠᱠᱷᱟ ᱢᱮᱱ ᱠᱮᱫ ᱠᱷᱟᱱ ᱫᱚ ᱟᱠᱚ ᱠᱚ ᱵᱟᱰᱟᱭ ᱫᱟᱲᱮᱭᱟᱜ ᱢᱟ ᱵᱚᱸᱜᱟ ᱵᱩᱨᱩ ᱫᱚᱠᱚ ᱪᱤᱞᱤ ᱠᱟᱱᱟ᱾ ᱥᱟᱱᱛᱟᱲ ᱨᱮᱱ ᱦᱚᱸ ᱵᱚᱸᱜᱟ ᱵᱩᱨᱩ ᱢᱮᱱᱟᱜ ᱠᱚᱣᱟ ᱟᱨ ᱟᱵᱚ ᱵᱚ ᱢᱟᱱᱟᱣ ᱵᱟᱛᱟᱣ ᱟᱠᱟᱫ ᱠᱚᱣᱟ, ᱟᱨ ᱱᱩᱠᱩ ᱠᱚ ᱵᱩᱡᱷᱟᱹᱣ ᱫᱟᱲᱮᱭᱟᱜ ᱢᱟ ᱡᱮ ᱵᱚᱸᱜᱟ ᱵᱩᱨᱩ ᱟᱨ ᱥᱟᱱᱛᱟᱲᱟᱜ ᱢᱟᱱᱮ ᱠᱮᱴᱮᱡ ᱡᱩᱢᱤᱫ ᱛᱟᱠᱚ ᱛᱤᱱᱟᱹᱜ᱾ ᱛᱚᱵᱮ ᱛᱩᱨᱟᱹᱛ ᱱᱩᱠᱩ ᱡᱮᱛᱠᱤ ᱦᱚᱲ ᱠᱚ ᱨᱟᱹᱯᱩᱫ ᱟᱠᱟᱫ, ᱱᱩᱠᱩ ᱫᱚ ᱟᱨᱮᱥᱴ ᱜᱮ ᱫᱚᱨᱠᱟᱨ ᱠᱟᱱᱟ᱾ ᱟᱨ ᱵᱟᱵᱚ ᱟᱨᱮᱥᱴ ᱞᱮᱠᱚ ᱠᱷᱟᱱ ᱟᱵᱚᱣᱟᱜ ᱛᱟᱵᱚᱱ ᱦᱚᱠᱫᱟᱨ ᱫᱷᱟᱠ ᱛᱟᱵᱚᱱ ᱵᱟᱭ ᱛᱟᱦᱮᱱ ᱠᱟᱱᱟ᱾ ᱱᱚᱣᱟ ᱞᱟᱹᱜᱤᱫ ᱛᱮ ᱨᱟᱞᱤ 4 ᱛᱟᱹᱨᱤᱠᱷ ᱛᱮᱭᱟᱨᱚᱜ ᱠᱟᱱᱟ᱾ ᱨᱟᱞᱤ ᱨᱮᱦᱚᱸ ᱠᱟᱛᱷᱟ ᱵᱟᱠᱚ ᱟᱸᱡᱚᱢᱟ, ᱯᱟᱲᱟᱜᱼᱟ ᱟᱜᱼᱥᱟᱨ ᱠᱟᱹᱯᱤ ᱥᱟᱵ ᱠᱟᱛᱮᱫ ᱦᱚᱸ ᱞᱟᱹᱲᱦᱟᱹᱭ ᱚᱰᱚᱠᱚᱜ ᱛᱮ ᱦᱩᱭᱩᱜᱼᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱫᱚ᱾ ᱟᱹᱞᱤᱧᱟᱜ ᱧᱩᱛᱩᱢ ᱫᱚ ᱞᱚᱠᱷᱢᱚᱬ ᱢᱟᱨᱰᱤ ᱟᱨ ᱟᱹᱛᱩ ᱛᱟᱹᱞᱤᱧ ᱫᱚ ᱥᱟᱯᱚᱱᱟᱲᱚ᱾ ᱟᱪᱪᱷᱟ, ᱪᱮᱫ ᱵᱤᱱ ᱢᱮᱱᱟ, ᱱᱩᱠᱩ ᱢᱟᱦᱟᱛᱚ ᱠᱚ ᱡᱟᱦᱮᱨ ᱜᱟᱲ ᱠᱚ ᱨᱟᱹᱯᱩᱫ ᱠᱮᱫᱟ? ᱛᱮᱦᱮᱧ ᱱᱚᱣᱟ ᱵᱟᱫᱚᱵᱟᱹᱦᱲᱤ ᱟᱹᱛᱩ ᱨᱮ ᱱᱩᱠᱩ ᱢᱟᱦᱟᱛᱚ ᱠᱚ ᱟᱵᱚ ᱥᱟᱱᱛᱟᱲ ᱠᱚᱣᱟᱜ ᱡᱟᱦᱮᱨ ᱜᱟᱲ ᱠᱚ ᱨᱟᱹᱯᱩᱫ ᱟᱠᱟᱫᱼᱟ ᱟᱨ ᱵᱚᱸᱜᱟ ᱵᱩᱨᱩ ᱠᱚᱦᱚᱸ ᱠᱚ ᱞᱮᱣᱫᱟ ᱜᱤᱰᱤ ᱟᱠᱟᱫ ᱠᱚᱣᱟ᱾ ᱟᱨ ᱱᱚᱣᱟ ᱠᱷᱚᱵᱚᱨ ᱧᱟᱢ ᱠᱟᱛᱮ ᱡᱚᱠᱷᱚᱱ ᱜᱚᱴᱟ ᱫᱤᱥᱚᱢ ᱨᱤᱱ ᱦᱚᱲ ᱜᱮᱵᱚ ᱦᱮᱡ ᱥᱮᱴᱮᱨ ᱟᱠᱟᱱᱟ ᱟᱨ ᱡᱟᱦᱟᱸ ᱜᱮᱵᱚ ᱦᱮᱡ ᱥᱮᱴᱮᱨ ᱟᱠᱟᱱᱟ, ᱛᱚ ᱫᱩᱠ ᱢᱟ ᱵᱩᱡᱷᱟᱹᱜ ᱠᱟᱱ ᱜᱮᱭᱟ᱾ ᱮᱱᱛᱮ ᱨᱮᱦᱚᱸ ᱟᱵᱚ ᱵᱚ ᱠᱩᱨᱩᱢᱩᱴᱩ ᱢᱤᱫᱴᱟᱝ ᱡᱩᱢᱤᱫ ᱵᱚ ᱫᱚᱦᱚᱭ ᱢᱟ, ᱡᱮ ᱱᱩᱠᱩ ᱢᱟᱦᱟᱛᱚ ᱠᱚ ᱟᱵᱚᱣᱟᱜ ᱡᱟᱦᱮᱨ ᱠᱚ ᱜᱟᱲ ᱠᱚ ᱨᱟᱹᱯᱩᱫᱮᱜᱼᱟ, ᱟᱵᱚᱨᱮᱱ ᱵᱚᱸᱜᱟ ᱵᱩᱨᱩ ᱠᱚ ᱞᱮᱵᱮᱫ ᱞᱟᱸᱰᱷᱚ ᱠᱮᱫ ᱠᱚᱣᱟ᱾ ᱚᱱᱟᱛᱮ ᱟᱹᱞᱤᱧ ᱞᱤᱧ ᱢᱮᱱᱮᱜᱼᱟ ᱡᱮ ᱱᱩᱠᱩ ᱢᱤᱫᱴᱟᱝ ᱥᱤᱠᱠᱷᱟ ᱵᱚ ᱮᱢᱟ ᱠᱚᱣᱟ᱾ ᱥᱤᱠᱠᱷᱟ ᱢᱮᱱ ᱠᱮᱫ ᱠᱷᱟᱱ ᱫᱚ ᱟᱠᱚ ᱠᱚ ᱵᱟᱰᱟᱭ ᱫᱟᱲᱮᱭᱟᱜ ᱢᱟ ᱵᱚᱸᱜᱟ ᱵᱩᱨᱩ ᱫᱚᱠᱚ ᱪᱤᱞᱤ ᱠᱟᱱᱟ᱾ ᱥᱟᱱᱛᱟᱲ ᱨᱮᱱ ᱦᱚᱸ ᱵᱚᱸᱜᱟ ᱵᱩᱨᱩ ᱢᱮᱱᱟᱜ ᱠᱚᱣᱟ ᱟᱨ ᱟᱵᱚ ᱵᱚ ᱢᱟᱱᱟᱣ ᱵᱟᱛᱟᱣ ᱟᱠᱟᱫ ᱠᱚᱣᱟ, ᱟᱨ ᱱᱩᱠᱩ ᱠᱚ ᱵᱩᱡᱷᱟᱹᱣ ᱫᱟᱲᱮᱭᱟᱜ ᱢᱟ ᱡᱮ ᱵᱚᱸᱜᱟ ᱵᱩᱨᱩ ᱟᱨ ᱥᱟᱱᱛᱟᱲᱟᱜ ᱢᱟᱱᱮ ᱠᱮᱴᱮᱡ ᱡᱩᱢᱤᱫ ᱛᱟᱠᱚ ᱛᱤᱱᱟᱹᱜ᱾ ᱟᱵᱚ ᱫᱚᱠᱚ ᱵᱷᱟᱹᱵᱤᱭᱮᱫ ᱵᱚᱱᱟ, ᱦᱩᱰᱤᱧ ᱢᱚᱱᱮ ᱛᱮᱠᱚ ᱵᱷᱟᱹᱵᱤᱭᱮᱫ ᱵᱚᱱᱟ, ᱥᱟᱱᱛᱟᱲ ᱨᱮᱱ ᱵᱚᱸᱜᱟ ᱵᱩᱨᱩ ᱡᱮ ᱢᱤᱫᱴᱤᱡ ᱥᱟᱨᱡᱚᱢ ᱫᱟᱨᱮ, ᱥᱟᱨᱡᱚᱢ ᱜᱟᱲ, ᱵᱤᱨ ᱛᱟᱞᱟᱨᱮ ᱢᱤᱫᱴᱟᱝ ᱠᱚ ᱢᱤᱫ ᱯᱟᱴᱷᱟ ᱠᱚ ᱪᱟᱹᱲᱤ ᱧᱚᱜ ᱜᱚᱫᱮᱜᱼᱟ ᱟᱨ ᱚᱸᱰᱮ ᱢᱮᱨᱚᱢ ᱠᱚ ᱪᱮ ᱥᱤᱢ ᱠᱚᱠᱚ ᱵᱚᱸᱜᱟᱭᱮᱫ ᱠᱚᱣᱟ, ᱠᱚ ᱵᱷᱟᱹᱵᱤᱭᱟ ᱱᱚᱣᱟ ᱫᱚ ᱢᱤᱫᱴᱟᱝ ᱵᱚᱸᱜᱟ ᱛᱷᱟᱱ ᱫᱚ ᱵᱟᱝ ᱠᱟᱱᱟ᱾ ᱛᱚ ᱟᱵᱚ ᱚᱱᱟ ᱵᱚᱸᱜᱟ ᱛᱷᱟᱱ ᱨᱮᱱᱟᱜ ᱠᱷᱟᱹᱛᱤᱨ ᱵᱚ ᱫᱮᱠᱷᱟᱣ ᱟᱠᱚᱣᱟ᱾ ᱚᱱᱟᱛᱤᱧ ᱢᱮᱱᱮᱫᱼᱟ, ᱡᱟᱦᱟᱸ ᱛᱤᱱᱟᱹᱜ ᱥᱟᱱᱛᱟᱲ ᱥᱚᱢᱟᱡᱽ ᱦᱚᱲ ᱠᱚ ᱢᱮᱱᱟᱜ ᱟᱠᱟᱫ ᱵᱚᱱᱟ, ᱱᱚᱣᱟ ᱠᱤᱧᱡᱷᱤᱨ ᱡᱤᱞᱟ ᱨᱮ ᱦᱤᱡᱩᱜ ᱠᱟᱱ 4 ᱛᱟᱹᱨᱤᱠᱷ, ᱦᱚᱨᱤᱪᱚᱱᱫᱚᱱᱯᱩᱨ ᱯᱚᱧᱪᱟᱭᱮᱛ ᱵᱞᱚᱠ ᱴᱳᱴᱟᱞ ᱛᱷᱟᱱᱟ ᱠᱚ ᱴᱳᱴᱟᱞ ᱜᱷᱮᱨᱟᱣ ᱞᱟᱹᱜᱤᱫᱚᱜ ᱱᱤᱱᱟᱹᱜ ᱞᱤᱧ ᱟᱥᱟᱭᱮᱫᱼᱟ᱾ ᱱᱚᱣᱟ ᱟᱰᱮ ᱯᱟᱥᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱱᱚᱣᱟ ᱢᱟᱹᱡᱷᱤ ᱢᱟᱯᱟᱹᱡᱷᱤ ᱠᱚ ᱟᱨ ᱥᱟᱱᱛᱟᱲ ᱥᱚᱢᱟᱡᱽ ᱵᱚᱭᱦᱟ ᱠᱚ, ᱱᱚᱣᱟ ᱟᱹᱞᱤᱧᱟᱜ ᱠᱟᱛᱷᱟ ᱟᱸᱡᱚᱢ ᱠᱟᱛᱮ ᱚᱱᱟ ᱴᱷᱟᱶ ᱛᱮ 4 ᱛᱟᱹᱨᱤᱠᱷ ᱦᱤᱞᱳᱜ 8 ᱵᱟᱡᱮ, ᱦᱚᱨᱤᱪᱚᱱᱫᱚᱱᱯᱩᱨ ᱡᱟᱦᱟᱸ ᱳᱵᱷᱟᱨ ᱵᱨᱤᱡᱽ ᱵᱟᱭᱯᱟᱥ, ᱴᱨᱮᱱ ᱞᱟᱭᱤᱱ ᱦᱟᱱᱟ ᱯᱟᱦᱴᱟ ᱨᱮ ᱵᱟᱭᱯᱟᱥ ᱴᱷᱟᱶ ᱨᱮ ᱥᱟᱱᱟᱢ ᱠᱚ ᱥᱮᱴᱮᱨ ᱵᱚ ᱛᱟᱦᱮᱱᱟ ᱢᱮᱱᱛᱮ ᱱᱤᱱᱟᱹᱜ ᱟᱹᱞᱤᱧ ᱟᱵᱚ ᱥᱟᱱᱛᱟᱲ ᱵᱚᱭᱦᱟ ᱠᱚ ᱴᱷᱮᱱᱤᱧ ᱱᱮᱦᱚᱨᱚᱜ ᱠᱟᱱᱟ ᱡᱮ ᱚᱱᱟ ᱴᱷᱟᱶ ᱛᱮᱵᱚ ᱥᱮᱴᱮᱨᱚᱜ ᱢᱟ ᱢᱮᱱᱛᱮ᱾ ᱟᱪᱪᱷᱟ, ᱡᱩᱫᱤ ᱯᱩᱞᱤᱥ ᱵᱟᱞᱟ ᱠᱟᱨᱡᱟᱱᱩᱥᱴᱷᱟᱱ ᱵᱟᱭ ᱤᱫᱤᱭᱟ, ᱪᱮᱫ ᱯᱮ ᱪᱤᱠᱟᱹᱭᱟ? ᱡᱩᱫᱤ ᱩᱱᱤ ᱯᱩᱞᱤᱥ ᱵᱟᱞᱟ ᱠᱟᱨᱡᱟᱱᱩᱥᱴᱷᱟᱱ ᱨᱮ ᱩᱱᱤ ᱟᱵᱚᱣᱟᱜ ᱪᱮᱫ ᱦᱚᱸ ᱵᱟᱭ ᱥᱴᱮᱯ ᱵᱟᱭ ᱤᱫᱤ ᱫᱟᱲᱮᱭᱟᱜ ᱠᱟᱱᱟ, ᱮᱱᱠᱷᱟᱱ ᱚᱱᱟ ᱫᱚ ᱟᱨᱦᱚᱸ ᱱᱚᱝᱠᱟ ᱜᱮ ᱟᱵᱚ ᱥᱟᱱᱛᱟᱲ ᱥᱚᱢᱟᱡᱽ ᱨᱤᱱ ᱡᱟᱹᱛᱤ ᱢᱮᱱᱟᱜ ᱟᱠᱟᱫ ᱵᱚᱱᱟ, ᱢᱟᱹᱡᱷᱤ ᱢᱟᱯᱟᱡᱷᱤ ᱟᱨ ᱯᱟᱨᱜᱟᱱᱟ ᱢᱚᱦᱚᱞ ᱠᱚ ᱡᱟᱦᱟᱸ ᱢᱮᱱᱟᱜ ᱟᱠᱟᱫ, ᱡᱚᱛᱚ ᱠᱚ ᱢᱤᱫ ᱢᱤᱫᱩᱱ ᱠᱟᱛᱮᱫ ᱟᱨᱦᱚᱸ ᱚᱱᱟ ᱨᱮᱱᱟᱜ ᱥᱴᱮᱯ ᱟᱵᱚ ᱵᱚ ᱵᱟᱪᱷᱟᱣ, ᱠᱷᱮᱯ ᱵᱟᱭ ᱠᱷᱮᱯ ᱢᱮᱱᱟᱜᱼᱟ ᱡᱮ ᱢᱤᱫᱴᱟᱝ ᱱᱚᱣᱟ ᱟᱠᱟᱨ ᱛᱮ ᱵᱟᱝ ᱵᱚ ᱵᱩᱡᱷᱟᱹᱣ ᱦᱚᱪᱚ ᱫᱟᱲᱮᱭᱟᱫ ᱠᱚᱣᱟ, ᱵᱟᱠᱷᱟᱱ ᱟᱵᱚ ᱵᱟᱝ ᱠᱚ ᱵᱩᱡᱷᱟᱹᱣ ᱫᱟᱲᱮᱭᱟᱫᱼᱟ, ᱮᱱᱠᱷᱟᱱ ᱟᱨᱦᱚᱸ ᱚᱱᱟ ᱫᱚ ᱫᱚᱥᱟᱨ ᱵᱟᱨ ᱟᱵᱚ ᱢᱤᱫ ᱥᱟᱱᱛᱟᱲ ᱫᱩᱯᱲᱩᱵ ᱫᱚᱦᱚ ᱠᱟᱛᱮ, ᱟᱵᱚ ᱫᱩᱯᱲᱩᱵ ᱫᱚᱦᱚ ᱠᱟᱛᱮ ᱚᱱᱟ ᱫᱚ ᱟᱨᱦᱚᱸ ᱵᱚ ᱵᱮᱱᱟᱣ ᱨᱩᱣᱟᱹᱲᱟ, ᱜᱟᱞᱢᱟᱨᱟᱣ ᱨᱩᱣᱟᱹᱲᱟ ᱵᱚ ᱡᱮ ᱚᱠᱟ ᱞᱮᱠᱟ ᱨᱮᱠᱷᱟᱱ ᱟᱵᱚ ᱫᱤᱠᱩ ᱠᱚᱦᱚᱸ ᱟᱵᱚᱣᱟᱜ ᱱᱤᱛᱤ ᱜᱩᱛᱤ ᱠᱚ ᱵᱟᱲᱟᱭ ᱫᱟᱲᱮᱭᱟᱜ ᱢᱟ ᱢᱮᱱᱛᱮ᱾ ᱟᱹᱞᱤᱧᱟᱜ ᱩᱯᱨᱩᱢ ᱵᱟᱹᱨᱭᱟᱹᱲ ᱥᱚᱨᱮᱱ, ᱫᱚᱞᱢᱟᱯᱤᱲ ᱯᱟᱨᱜᱟᱱᱟ, ᱟᱹᱛᱩ ᱜᱮᱞᱦᱟ ᱪᱟᱯᱚᱞ᱾ ᱟᱪᱪᱷᱟ, ᱱᱚᱜᱼᱚᱭ ᱡᱮ ᱡᱟᱦᱮᱨ ᱜᱟᱲ ᱠᱚ ᱨᱟᱹᱯᱩᱫ ᱟᱠᱟᱫ, ᱪᱮᱫ ᱵᱤᱱ ᱢᱮᱱᱟ? ᱟᱨ 4 ᱛᱟᱹᱨᱤᱠᱷ ᱡᱮ ᱨᱟᱞᱤ ᱢᱮᱱᱟᱜᱼᱟ, ᱪᱮᱫ ᱵᱤᱱ ᱢᱮᱱᱟ ᱚᱱᱟ ᱵᱟᱵᱚᱫ? ᱡᱟᱦᱮᱨ ᱜᱟᱲ ᱡᱟᱦᱟᱸ ᱪᱷᱟᱹᱛᱤᱠ ᱠᱚᱠᱚ ᱨᱟᱹᱯᱩᱫ ᱟᱠᱟᱫᱼᱟ, ᱱᱚᱣᱟ ᱞᱟᱹᱜᱤᱫ ᱛᱮᱫᱚ ᱡᱚᱛᱚ ᱠᱤᱧᱡᱷᱤᱨ ᱡᱟᱠ ᱪᱮᱫ ᱢᱚᱭᱩᱨᱵᱷᱚᱸᱡᱽ ᱠᱚᱨᱮᱱ ᱡᱚᱛᱚ ᱥᱟᱱᱛᱟᱲ ᱟᱵᱚ ᱢᱤᱫᱩᱜ ᱛᱮ ᱦᱩᱭ ᱟᱵᱚᱱᱟ ᱟᱨ ᱥᱚᱦᱚᱡᱳᱜᱽ ᱮᱢᱚᱜ ᱢᱟᱵᱚᱱ᱾ ᱟᱨ ᱱᱚᱣᱟ ᱞᱟᱹᱜᱤᱫ ᱛᱮ ᱨᱟᱞᱤ 4 ᱛᱟᱹᱨᱤᱠᱷ ᱛᱮᱭᱟᱨᱚᱜ ᱠᱟᱱᱟ᱾ ᱨᱟᱞᱤ ᱨᱮᱦᱚᱸ ᱠᱟᱛᱷᱟ ᱵᱟᱠᱚ ᱟᱸᱡᱚᱢᱟ, ᱯᱨᱚᱥᱟᱥᱚᱱ ᱦᱚᱸ ᱟᱵᱚ ᱦᱚᱠ ᱵᱟᱠᱚ ᱮᱢᱟ ᱵᱚᱱᱟ, ᱮᱱᱠᱷᱟᱱ ᱫᱚ ᱯᱚᱨᱚᱵᱚᱨᱛᱤ ᱥᱴᱮᱯ ᱫᱚ ᱱᱟᱦᱟᱜ ᱠᱮᱣᱚᱱᱡᱷᱚᱨ ᱡᱚᱛᱚ ᱵᱚᱱᱫ ᱦᱩᱭᱩᱜᱼᱟ, ᱥᱚᱢᱚᱭ ᱯᱟᱲᱟᱜᱼᱟ ᱨᱟᱥᱛᱟ ᱚᱵᱚᱨᱳᱫᱷ ᱦᱩᱭᱩᱜᱼᱟ, ᱵᱟᱠᱷᱟᱡ ᱫᱚ ᱨᱮᱞ ᱦᱚᱸ ᱚᱴᱠᱟᱣ ᱫᱟᱲᱮᱭᱟᱜᱼᱟ ᱵᱚᱱ᱾ ᱟᱨ ᱫᱚᱨᱠᱟᱨ ᱯᱟᱲᱟᱜᱼᱟ ᱟᱜᱼᱥᱟᱨ ᱠᱟᱹᱯᱤ ᱥᱟᱵ ᱠᱟᱛᱮᱫ ᱦᱚᱸ ᱞᱟᱹᱲᱦᱟᱹᱭ ᱚᱰᱚᱠᱚᱜ ᱛᱮ ᱦᱩᱭᱩᱜᱼᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱱᱤᱥᱤᱠᱟᱱᱛᱚ ᱵᱮᱥᱨᱟ, ᱟᱨ ᱟᱹᱛᱩ ᱫᱚ ᱥᱩᱣᱟᱠᱟᱴᱷᱤ᱾ ᱛᱚ ᱱᱚᱰᱮ, ᱦᱚᱸ, ᱢᱟᱹᱡᱷᱤ ᱵᱟᱵᱟ᱾ ᱛᱚ ᱱᱚᱰᱮ ᱡᱟᱦᱟᱸ ᱜᱮ ᱱᱚᱣᱟ ᱵᱟᱫᱚᱵᱟᱦᱲᱤ ᱥᱟᱦᱟᱨᱯᱟᱲᱟ ᱨᱮ ᱡᱟᱦᱟᱸ ᱡᱟᱦᱮᱨ ᱠᱚ ᱛᱟᱵᱚ ᱠᱩᱬᱵᱤ ᱠᱚ ᱨᱟᱹᱯᱩᱫ ᱟᱠᱟᱫ, ᱟᱹᱰᱤ ᱫᱩᱠ ᱨᱮᱱᱟᱝ ᱠᱟᱛᱷᱟ᱾ ᱛᱚᱵᱮ ᱱᱚᱣᱟ ᱠᱚᱢᱟ ᱟᱹᱞᱤᱧ ᱦᱚᱸ ᱵᱟᱝᱠᱷᱟᱱ ᱥᱚᱢᱟᱡᱽ ᱦᱚᱸ ᱵᱟᱝ ᱥᱟᱦᱟᱜ ᱞᱮᱠᱟᱱ ᱡᱤᱱᱤᱥ ᱠᱚ ᱵᱮᱱᱟᱣ ᱠᱮᱜᱼᱟ ᱠᱚ᱾ ᱱᱚᱣᱟ ᱠᱚᱫᱚ ᱟᱵᱚ ᱱᱤᱥᱪᱤᱛ ᱵᱷᱟᱵᱽ ᱨᱮ ᱯᱨᱚᱛᱤᱨᱳᱫᱷ ᱵᱚ ᱮᱢᱟ ᱠᱚᱣᱟ᱾ ᱟᱨ ᱱᱚᱰᱮ ᱱᱩᱠᱩ ᱡᱟᱦᱟᱸ ᱡᱟᱦᱮᱨ ᱜᱟᱲ ᱠᱚ ᱨᱟᱹᱯᱩᱫ ᱠᱮᱜᱼᱟ, ᱩᱱᱠᱩ ᱱᱤᱛ ᱯᱚᱨᱡᱚᱱᱛ ᱛᱷᱟᱱᱟ ᱨᱮ ᱠᱮᱥ ᱠᱟᱛᱮ ᱦᱚᱸ ᱠᱟᱨᱡᱟᱱᱩᱥᱴᱷᱟᱱ ᱛᱷᱟᱱᱟ ᱵᱟᱞᱟ ᱵᱟᱭ ᱤᱫᱤ ᱟᱠᱟᱫᱼᱟ᱾ ᱛᱚ ᱡᱮ ᱯᱚᱨᱡᱚᱱᱛᱚ ᱠᱟᱨᱡᱟᱱᱩᱥᱴᱷᱟᱱ ᱩᱱᱠᱩᱣᱟᱜ ᱵᱟᱭ ᱤᱫᱤ ᱟᱠᱟᱫᱼᱟ, ᱩᱱ ᱯᱚᱨᱡᱚᱱᱛᱚ ᱟᱵᱚ ᱫᱚ ᱱᱚᱣᱟ ᱫᱚ ᱵᱟᱵᱚᱱ ᱠᱩᱥᱤᱜ ᱠᱟᱱ ᱜᱮᱭᱟ᱾ ᱟᱨ ᱛᱮᱬᱩ ᱟᱵᱚ ᱱᱚᱣᱟ ᱥᱟᱨᱟ ᱩᱲᱤᱥᱥᱟ ᱵᱟᱠᱷᱟᱱ ᱥᱟᱨᱟ ᱠᱮᱣᱚᱱᱡᱷᱚᱨ ᱡᱮᱞᱟ ᱨᱮᱱ ᱡᱟᱦᱟᱸ ᱜᱮ ᱥᱟᱱᱛᱟᱲ ᱥᱚᱢᱟᱡᱽ ᱵᱚᱭᱦᱟ ᱠᱚ ᱛᱟᱵᱚ ᱢᱮᱱᱟᱜ ᱵᱚᱱᱟ, ᱩᱱᱠᱩ ᱡᱟᱦᱟᱸ ᱜᱮ ᱡᱟᱦᱮᱨ ᱜᱟᱲ ᱨᱮ ᱡᱟᱦᱟᱸ ᱡᱟᱦᱮᱨ ᱵᱚᱸᱜᱟ ᱠᱚᱵᱚ ᱫᱮᱵᱟ ᱥᱮᱵᱟᱭᱮᱫ ᱠᱚᱣᱟ, ᱩᱱᱠᱩ ᱡᱚᱛᱚ ᱜᱮ ᱢᱟᱱᱮ ᱥᱚᱡᱟᱜᱽ ᱠᱟᱛᱮ ᱵᱚᱱ ᱥᱮᱴᱮᱨᱚᱜ ᱢᱟ᱾ ᱟᱨ ᱴᱷᱟᱹᱣᱠᱟᱹ ᱦᱚᱨᱤᱪᱚᱱᱫᱚᱱᱯᱩᱨ ᱵᱞᱚᱠ, ᱛᱷᱟᱱᱟ ᱟᱨ ᱛᱚᱦᱥᱤᱞ ᱚᱯᱷᱤᱥ ᱜᱷᱮᱨᱟᱣ ᱞᱟᱜᱟᱫ ᱛᱮ ᱫᱟᱨᱟᱭ ᱠᱟᱱ 4 ᱛᱟᱹᱨᱤᱠᱷ ᱦᱤᱞᱳᱜ ᱟᱵᱚ 8ᱴᱟ ᱴᱟᱲᱟᱝ ᱨᱮ ᱵᱚᱱ ᱥᱮᱴᱮᱨᱚᱜᱼᱟ ᱦᱚᱨᱤᱪᱚᱱᱫᱚᱱᱯᱩᱨ ᱯᱚᱲᱤᱭᱟ ᱛᱮ᱾ ᱢᱤᱨᱡᱟ ᱴᱩᱰᱩ, ᱟᱹᱛᱩ ᱛᱟᱹᱞᱤᱧ ᱫᱚ ᱟᱥᱚᱱ ᱵᱟᱹᱦᱲᱤ᱾ ᱱᱚᱣᱟ ᱢᱟ ᱟᱹᱰᱤ ᱫᱩᱠ ᱜᱮ ᱵᱩᱡᱷᱟᱹᱣ ᱠᱟᱱᱟ, ᱟᱹᱰᱤ ᱜᱟᱱ ᱜᱮ ᱫᱩᱠ ᱵᱩᱡᱷᱟᱹᱣ ᱠᱟᱱᱟ᱾ ᱥᱟᱱᱛᱟᱲ ᱵᱚᱭᱦᱟ ᱡᱩᱫᱤ ᱟᱵᱚ ᱪᱷᱟᱹᱛᱤᱠ ᱠᱚ ᱨᱟᱹᱯᱩᱫᱮᱜᱼᱟ, ᱱᱚᱝᱠᱟ ᱢᱟ ᱟᱹᱰᱤ ᱫᱩᱠ ᱜᱮ ᱵᱩᱡᱷᱟᱹᱜ ᱠᱟᱱᱟ᱾ ᱟᱫᱚ ᱱᱤᱱᱟᱹᱜ ᱞᱤᱧ ᱱᱮᱦᱚᱨᱚᱜ ᱠᱟᱱᱟ, ᱟᱵᱚ ᱫᱤᱥᱚᱢ ᱨᱮ ᱡᱟᱦᱟᱸ ᱜᱮ ᱛᱟᱵᱚᱱ ᱢᱟᱹᱡᱷᱤ ᱢᱟᱯᱟᱡᱷᱤ ᱠᱚ ᱢᱮᱱᱟᱜ ᱵᱚᱱᱟ, ᱱᱚᱣᱟ ᱫᱚ ᱛᱩᱨᱚᱱᱛᱚ ᱜᱮ ᱛᱩᱨᱚᱱᱛᱚ ᱱᱩᱠᱩ ᱡᱟᱹᱛᱠᱤ ᱦᱚᱲ ᱠᱚ ᱨᱟᱹᱯᱩᱫ ᱟᱠᱟᱫ, ᱱᱩᱠᱩ ᱫᱚ ᱟᱨᱮᱥᱴ ᱜᱮ ᱫᱚᱨᱠᱟᱨ ᱠᱟᱱᱟ᱾ ᱟᱨ ᱵᱟᱵᱚ ᱟᱨᱮᱥᱴ ᱞᱮᱠᱚ ᱠᱷᱟᱱ ᱟᱵᱚᱣᱟᱜ ᱛᱟᱵᱚᱱ ᱦᱚᱠᱫᱟᱨ ᱫᱷᱟᱠ ᱛᱟᱵᱚᱱ ᱵᱟᱭ ᱛᱟᱦᱮᱱ ᱠᱟᱱᱟ᱾ ᱟᱫᱚ ᱢᱟ ᱟᱹᱰᱤ ᱞᱤᱧ ᱱᱮᱦᱚᱨᱚᱜ ᱠᱟᱱᱟ ᱡᱚᱛᱚ ᱜᱮ ᱱᱚᱣᱟ ᱫᱤᱥᱚᱢ ᱯᱟᱹᱨᱤ ᱡᱟᱦᱟᱸ ᱛᱟᱵᱚ ᱢᱮᱱᱟᱜ ᱵᱚᱱᱟ, ᱱᱚᱣᱟ ᱟᱵᱚ ᱠᱮᱣᱚᱱᱡᱷᱚᱨ ᱡᱮᱞᱟ ᱨᱤᱱ ᱡᱚᱛᱚ ᱜᱮ ᱱᱮᱦᱚᱨ ᱵᱚᱱ ᱠᱟᱱᱟ, ᱡᱚᱛᱚ ᱵᱚ ᱦᱤᱡᱩᱜ ᱢᱟ ᱱᱚᱣᱟ 4 ᱛᱟᱹᱨᱤᱠᱷ ᱥᱚᱱᱤᱵᱟᱨ ᱦᱤᱞᱳᱜ ᱡᱮ ᱟᱵᱚ ᱛᱷᱟᱱᱟ ᱠᱚ, ᱛᱚᱦᱥᱤᱞ ᱠᱚ, BDO ᱴᱷᱮᱱ ᱵᱚ ᱜᱷᱮᱨᱟᱣᱮᱜᱼᱟ ᱵᱚ, ᱡᱚᱛᱚ ᱦᱚᱲ ᱜᱮ ᱥᱮᱴᱮᱨᱚᱜ ᱢᱟ ᱟᱨ ᱡᱚᱛᱚ ᱦᱚᱲ ᱛᱮᱵᱚ ᱥᱚᱦᱚᱡᱳᱜᱽ ᱵᱚ ᱮᱢᱟ, ᱱᱚᱣᱟ ᱫᱚᱞᱤᱧ ᱢᱮᱱᱮᱫᱼᱟ ᱟᱹᱞᱤᱧ ᱫᱚ᱾ ᱟᱜ ᱥᱟᱨ, ᱠᱟᱹᱯᱤ, ᱠᱷᱟᱸᱰᱟ ᱠᱚ ᱜᱚᱜ ᱠᱟᱛᱮ ᱦᱤᱡᱩᱜ ᱢᱟ ᱱᱚᱣᱟ ᱫᱚ ᱟᱨᱠᱤ᱾ ᱟᱵᱚ ᱵᱚ ᱥᱮᱴᱮᱨᱚᱜᱼᱟ ᱦᱚᱨᱤᱪᱚᱱᱫᱚᱱᱯᱩᱨ ᱱᱚᱣᱟ ᱵᱟᱭᱯᱟᱥ ᱯᱞᱚᱴ ᱥᱩᱨ ᱵᱚ ᱥᱮᱴᱮᱨᱚᱜᱼᱟ, ᱚᱸᱰᱮ ᱡᱚᱛᱚ ᱦᱚᱲ ᱵᱚ ᱡᱟᱣᱨᱟᱜ ᱠᱟᱱᱟ᱾ ᱴᱟᱭᱤᱢ ᱫᱚᱵᱚ ᱮᱢ ᱟᱠᱟᱫᱼᱟ ᱟᱵᱚ 8:30 ᱵᱮᱲᱟ ᱨᱮ᱾